ᱤᱫᱤ ᱛᱚᱨᱟᱭᱟᱹᱧ ᱛᱚᱵᱮ᱾ ᱪᱟᱞᱟᱜ ᱟᱢ? ᱫᱮᱞᱟ᱾ ᱡᱚᱛᱚ ᱠᱚᱜᱮ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱰᱤᱭᱩᱴᱤ ᱥᱮᱫ ᱠᱷᱚᱱ ᱱᱤᱛᱚᱜ ᱜᱮ ᱱᱟᱦᱟᱜ ᱵᱚᱱ ᱦᱮᱡ ᱮᱱᱟ᱾ ᱟᱨ ᱱᱚᱜᱼᱚ ᱱᱚᱝᱠᱟ ᱫᱩᱞᱟᱹᱲ ᱧᱚᱜᱚᱜ ᱠᱟᱱᱟ ᱵᱟᱹᱵᱩ ᱠᱚᱲᱟ ᱛᱟᱵᱚᱱ᱾ ᱵᱟᱵᱚᱱ ᱦᱮᱡ ᱟᱠᱟᱫ ᱫᱚ ᱮᱱᱟᱝ ᱠᱷᱚᱱ, ᱦᱮᱸ ᱪᱮ? ᱦᱮᱸ? ᱞᱟᱹᱭ ᱢᱮ᱾ ᱧᱮᱞᱚᱜ ᱠᱟᱱᱟᱢ ᱪᱮ? ᱦᱚᱸ᱾ ᱴᱷᱤᱠ, ᱴᱷᱤᱠ᱾ ᱡᱚᱦᱟᱨ ᱧᱚᱜ ᱟᱠᱚ ᱢᱮ, ᱡᱚᱦᱟᱨ, ᱱᱚᱢᱚᱥᱠᱟᱨ᱾ ᱱᱚᱝᱠᱟ ᱵᱟᱹᱵᱩ᱾ ᱱᱚᱢᱚᱥᱠᱟᱨ ᱧᱚᱜ ᱢᱮ, ᱱᱚᱢᱚᱥᱠᱟᱨ᱾ ᱢᱟᱥᱮ ᱚᱱᱠᱟ᱾ ᱦᱚᱸ, ᱱᱚᱢᱚᱥᱠᱟᱨ, ᱱᱚᱢᱚᱥᱠᱟᱨ᱾ ᱱᱚᱢᱚᱥᱠᱟᱨ ᱧᱚᱜ ᱢᱮ᱾ ᱱᱚᱢᱚᱥᱠᱟᱨ᱾ ᱵᱟᱭ ᱪᱮᱫ ᱴᱷᱤᱠ ᱠᱟᱜ ᱛᱟᱵᱚᱱ᱾ ᱟᱨ ᱱᱚᱛᱮ ᱨᱮ ᱢᱟᱹᱞᱤᱠ ᱫᱚ, ᱢᱟᱹᱞᱤᱠ, ᱤᱫᱷᱟᱨ ᱫᱮᱠᱷᱚ ᱛᱷᱚᱲᱟ, ᱤᱫᱷᱟᱨ ᱫᱮᱠᱷᱚ᱾ ᱵᱟᱹᱧ ᱠᱚᱭᱚᱜᱟ ᱢᱮᱱᱮᱫ᱾ ᱨᱟᱹᱜᱤ ᱟᱠᱟᱱᱟ, ᱪᱮᱫ ᱨᱮᱪᱚᱭ ᱨᱟᱹᱜᱤ ᱟᱠᱟᱱ? ᱪᱮᱫ? ᱡᱷᱚᱨᱟᱲᱤ ᱤᱫᱤ ᱧᱚᱜ ᱢᱮ᱾ ᱡᱷᱚᱨᱟᱲᱤ ᱤᱫᱤ ᱧᱚᱜ ᱜᱮᱭᱟ᱾ ᱟᱹᱭᱩᱵ ᱵᱮᱲᱟ ᱢᱟ ᱱᱚᱜᱼᱚ ᱱᱚᱝᱠᱟ ᱥᱟᱯᱷᱟ ᱵᱟᱲᱟᱭᱮᱫᱼᱟ ᱵᱟᱹᱦᱩ ᱢᱟ᱾ ᱟᱨ ᱵᱟᱹᱵᱩ ᱫᱚ ᱮᱱᱟᱝ ᱠᱷᱚᱱ ᱵᱟᱵᱚᱱ ᱦᱮᱵᱮ ᱟᱠᱟᱫ ᱫᱚ, ᱱᱟᱞᱦᱟ ᱵᱚᱱ ᱪᱟᱞᱟᱣ ᱞᱮᱱ ᱫᱚ, ᱚᱱᱟᱛᱮ ᱱᱟᱦᱟᱜ ᱱᱤᱛᱚᱜ ᱫᱚ ᱫᱩᱞᱟᱹᱲ ᱧᱚᱜᱚᱜ ᱠᱟᱱᱟ, ᱦᱮᱸ ᱪᱮ? ᱟᱨ ᱱᱚᱣᱟ ᱠᱚ ᱡᱚᱛᱚ ᱨᱚᱦᱚᱲ ᱮᱱᱟ᱾ ᱪᱮᱢ ᱪᱟᱞᱟᱜᱼᱟ? ᱪᱮᱫ ᱮᱢ ᱪᱤᱠᱟᱹᱭᱟ? ᱫᱮᱞᱟ ᱛᱚᱵᱮ, ᱞᱚᱜᱚᱱ ᱫᱷᱟᱨᱟ ᱪᱟᱞᱟᱣ ᱦᱩᱭᱩᱜ ᱠᱷᱟᱱ, ᱴᱟᱭᱤᱢ ᱱᱟᱦᱟᱜ ᱟᱨ ᱫᱷᱟᱣ ᱵᱟᱭ ᱦᱩᱭᱩᱜᱼᱟ᱾ ᱵᱤᱴᱤ ᱟᱹᱜᱩ ᱱᱟᱦᱟᱜ ᱵᱚᱱ ᱪᱟᱞᱟᱜ ᱞᱟᱹᱜᱤᱫ ᱡᱷᱚᱨᱟᱰᱤ ᱥᱮᱫ᱾ ᱟᱫᱚ ᱦᱚᱞᱟ ᱟᱹᱰᱤ ᱡᱳᱨ ᱨᱮᱭᱟᱲ ᱵᱩᱡᱷᱟᱹᱜ ᱠᱟᱱᱟ ᱛᱟᱦᱮᱸᱫ, ᱟᱫᱚ ᱚᱱᱟ ᱤᱫᱤ ᱛᱮ ᱱᱟᱦᱟᱜ ᱛᱮᱦᱮᱧ ᱵᱚᱱ ᱪᱮᱧᱡᱽ ᱧᱚᱜ ᱠᱟᱜᱼᱟ᱾ ᱱᱚᱣᱟᱛᱮ ᱢᱤᱫ ᱫᱷᱟᱣ ᱵᱤᱴᱤ ᱟᱹᱜᱩ ᱵᱚᱱ ᱪᱟᱞᱟᱜᱼᱟ᱾ ᱟᱨ ᱤᱱᱟᱹ ᱯᱚᱨᱮ ᱱᱟᱦᱟᱜ ᱵᱟᱹᱦᱩ ᱛᱟᱹᱠᱤᱱ ᱱᱟᱦᱟᱜ ᱠᱤᱱ ᱪᱟᱞᱟᱣ ᱛᱚᱨᱟᱜ ᱠᱟᱱᱟ᱾ ᱚᱱᱟ ᱤᱫᱤ ᱛᱮ ᱵᱟᱹᱦᱩ ᱟᱨ ᱵᱟᱹᱵᱩ, ᱚᱱᱟ ᱤᱫᱤ ᱛᱮᱦᱚᱸ ᱱᱟᱦᱟᱜ ᱡᱟᱹᱥᱛᱤ ᱨᱮᱭᱟᱲ ᱜᱮ ᱵᱩᱡᱷᱟᱹᱜ ᱠᱟᱱᱟ, ᱛᱚ ᱚᱱᱟ ᱤᱫᱤ ᱛᱮᱦᱚᱸ ᱱᱟᱦᱟᱜ ᱱᱚᱣᱟ ᱵᱚᱱ ᱤᱫᱤᱭᱮᱫᱼᱟ᱾ ᱟᱨ ᱵᱟᱵᱚᱱ ᱥᱟᱯᱷᱟ ᱠᱟᱜᱼᱟ, ᱦᱚᱞᱟ ᱜᱮ ᱵᱟᱵᱚᱱ ᱥᱟᱯᱷᱟ ᱧᱚᱜ ᱠᱟᱜᱼᱟ᱾ ᱠᱟᱹᱢᱤ ᱨᱮ ᱵᱤᱡᱤ ᱢᱮᱱᱟᱜ ᱵᱚᱱᱟ, ᱚᱱᱟ ᱤᱫᱤ ᱛᱮ ᱱᱟᱦᱟᱜ ᱥᱟᱯᱷᱟ ᱦᱚᱸ ᱵᱟᱵᱚᱱ ᱫᱟᱲᱮᱭᱟᱜ ᱠᱟᱱᱟ᱾ ᱛᱚ ᱚᱰᱚᱠ ᱵᱟᱲᱟ ᱧᱚᱜ ᱞᱮᱜᱮ ᱵᱚᱱ, ᱤᱱᱟᱹ ᱯᱚᱨᱮ ᱱᱟᱦᱟᱜ ᱧᱮᱞᱮᱫᱼᱟ ᱵᱚᱱ᱾ ᱛᱮᱦᱮᱧ ᱢᱟ ᱱᱟᱦᱟᱜ ᱥᱟᱯᱷᱟ ᱵᱟᱭ ᱜᱟᱱᱚᱜᱼᱟ, ᱟᱹᱭᱩᱵ ᱮᱱᱟ᱾ ᱜᱟᱯᱟ ᱜᱮ ᱱᱟᱦᱟᱜ ᱡᱩᱫᱤ ᱵᱚᱱ ᱥᱟᱯᱷᱟᱭ ᱠᱷᱟᱱ᱾ ᱢᱟᱹᱞᱤᱠ ᱦᱚᱸ ᱛᱟᱵᱚᱱ ᱚᱰᱚᱠ ᱜᱚᱫ ᱮᱱᱟ᱾ ᱢᱟᱹᱞᱤᱠ, ᱵᱷᱮᱱᱴᱤ ᱵᱮᱜᱽ᱾ ᱵᱷᱮᱱᱴᱤ ᱵᱮᱜᱽ ᱦᱚᱸ ᱵᱟᱭ बहुत खतरनाक भेंटी बैग है। ᱠᱤᱨᱤᱧ ᱟᱹᱧ ᱢᱮ ᱱᱤᱭᱟᱹ ᱫᱷᱟᱣ᱾ ᱳᱠᱮ, ᱳᱠᱮ᱾ ᱛᱚ ᱚᱱᱟ ᱥᱟᱵ ᱢᱮ᱾ ᱢᱟ, ᱵᱟᱹᱵᱩ ᱫᱚ᱾ ᱚᱰᱚᱠ ᱞᱮᱱ ᱜᱮᱵᱚᱱ, ᱡᱟᱹᱥᱛᱤ ᱵᱟᱵᱚᱱ ᱞᱮᱴᱟ᱾ ᱞᱮᱴ ᱞᱮᱱᱠᱷᱟᱱ ᱟᱨ ᱱᱟᱜ ᱵᱤᱴᱤ ᱱᱟᱜ ᱦᱟᱱᱛᱮ ᱛᱟᱺᱜᱤ ᱠᱟᱵᱚᱱᱟᱭ, ᱢᱩᱥᱠᱤᱞ ᱜᱮᱭᱟ᱾ ᱤᱫᱤ ᱛᱚᱨᱟᱭᱟᱹᱧ ᱛᱚᱵᱮ᱾ ᱪᱟᱞᱟᱜ ᱟᱢ? ᱫᱮᱞᱟ᱾ ᱛᱚᱵᱮ ᱡᱚᱛᱚ ᱦᱚᱲ ᱵᱚᱱ ᱨᱮᱰᱤᱭᱮᱱᱟ ᱵᱚᱱ ᱪᱮ? ᱟᱨ ᱵᱤᱴᱤ ᱟᱹᱜᱩ ᱥᱮᱫ ᱱᱟᱦᱟᱜ ᱵᱚᱱ ᱚᱰᱚᱠ ᱩᱛᱟᱹᱨ ᱟᱠᱟᱱᱟ᱾ ᱟᱹᱰᱤ ᱡᱳᱨ ᱱᱟᱦᱟᱜ ᱮ ᱠᱩᱥᱤᱜᱼᱟ᱾ ᱟᱨ ᱱᱤᱭᱟᱹ ᱵᱟᱨᱥᱤᱧ ᱚᱱᱠᱟ ᱨᱟᱵᱟᱝ ᱰᱷᱮᱨ ᱟᱠᱟᱱᱟ, ᱢᱮᱱ ᱛᱮᱦᱚᱸ ᱵᱟᱭ ᱜᱟᱱᱚᱜᱼᱟ, ᱩᱱᱟᱹᱜ ᱠᱚᱲᱟ ᱨᱮᱭᱟᱲ ᱵᱩᱡᱷᱟᱹᱜ ᱠᱟᱱᱟ᱾ 5 ᱵᱟᱡᱮ ᱠᱚ ᱪᱷᱩᱴᱤᱜ ᱠᱟᱱ ᱫᱚ, ᱚᱱᱟ ᱤᱫᱤ ᱛᱮ ᱱᱟᱦᱟᱜ ᱟᱵᱚ ᱱᱤᱛᱚᱜ 4:30 ᱨᱮᱵᱚᱱ ᱚᱰᱚᱠᱚᱜ ᱠᱟᱱᱟ᱾ ᱚᱱᱠᱟ ᱫᱚ ᱥᱮᱴᱮᱨ ᱜᱮ 10 ᱢᱤᱱᱤᱴ ᱜᱟᱱ ᱜᱮ ᱞᱟᱜᱟᱜᱼᱟ᱾ ᱟᱫᱚ ᱠᱤᱪᱷᱤ ᱱᱟᱦᱟᱜ ᱠᱤᱨᱤᱧ ᱵᱟᱲᱟ ᱠᱚ ᱢᱮᱱᱟᱜᱼᱟ, ᱢᱮᱱᱠᱷᱟᱱ ᱠᱤᱨᱤᱧ ᱵᱟᱲᱟ ᱠᱚᱛᱮ ᱜᱮ ᱱᱟᱦᱟᱜ ᱴᱟᱭᱤᱢ ᱠᱚ ᱦᱩᱭᱩᱜᱼᱟ᱾ ᱟᱨ ᱚᱱᱠᱟ ᱢᱟ ᱱᱟᱦᱟᱜ ᱜᱟᱯᱟ ᱛᱟᱠᱚ ᱵᱤᱴᱤ ᱛᱟᱠᱚᱣᱟᱜ ᱦᱚᱸ ᱪᱷᱩᱴᱤ ᱜᱮᱭᱟ, ᱡᱚᱱᱢᱟᱥᱴᱚᱢᱤ ᱢᱮᱱᱟᱜᱼᱟ, ᱚᱱᱟ ᱤᱫᱤ ᱛᱮ ᱱᱟᱦᱟᱜ ᱜᱟᱯᱟ ᱫᱚ ᱪᱷᱩᱴᱤ ᱜᱮ ᱢᱮᱱᱟᱜᱼᱟ᱾ ᱠᱷᱟᱹᱞᱤ ᱴᱤᱭᱩᱥᱚᱱ ᱜᱮ ᱱᱟᱦᱟᱜ ᱜᱟᱯᱟ ᱫᱚ᱾ ᱟᱨ ᱟᱭᱳ ᱛᱟᱹᱠᱤᱱ, ᱵᱟᱭ ᱵᱟᱭ᱾ ᱚ, ᱵᱟᱵᱟ ᱫᱚ ᱱᱟᱦᱟᱜ ᱱᱟᱞᱦᱟ ᱥᱮᱫ ᱠᱷᱚᱱ ᱫᱚ ᱦᱮᱡ ᱟᱠᱟᱱᱟ᱾ ᱟᱭᱳ ᱦᱚᱸ, ᱵᱟᱵᱟ ᱟᱨ ᱟᱭᱳ ᱫᱚ ᱱᱟᱦᱟᱜ ᱵᱟᱹᱫᱽ ᱥᱮᱫ ᱠᱤᱱ ᱪᱟᱞᱟᱣ ᱟᱠᱟᱱᱟ᱾ ᱟᱵᱚ ᱦᱚᱸ ᱱᱟᱞᱦᱟ ᱥᱮᱫ ᱜᱮᱵᱚᱱ ᱪᱟᱞᱟᱣ ᱞᱮᱱᱟ᱾ ᱛᱮᱦᱮᱧ ᱫᱚ ᱱᱟᱦᱟᱜ ᱦᱚᱲᱟᱜ ᱜᱮᱵᱚᱱ ᱱᱟᱞᱦᱟ ᱵᱟᱲᱟ ᱠᱮᱜᱼᱟ, 2-3 ᱫᱤᱱ ᱦᱩᱭᱩᱜ ᱠᱟᱱᱟ ᱦᱚᱲᱟᱜ ᱜᱮᱵᱚᱱ ᱱᱟᱞᱦᱟ ᱟᱠᱟᱜᱼᱟ᱾ ᱟᱨ ᱜᱟᱯᱟ ᱫᱚ ᱱᱟᱦᱟᱜ ᱟᱵᱚᱣᱟᱜ ᱢᱮᱱᱟᱜᱼᱟ᱾ ᱚᱸᱰᱮ ᱦᱚᱸ ᱱᱟᱦᱟᱜ ᱱᱚᱝᱠᱟ ᱯᱟᱹᱲᱤ ᱦᱩᱭ ᱟᱠᱟᱱᱟ, 10 ᱡᱚᱱ ᱵᱚᱱ ᱡᱚᱴᱟᱣ ᱟᱠᱟᱱᱟ᱾ 10 ᱡᱚᱱ ᱠᱷᱚᱱ ᱚᱠᱚᱭ ᱠᱚᱪᱚᱝ ᱵᱟᱨ ᱵᱚᱭᱦᱟ ᱦᱚᱸᱠᱚ ᱪᱟᱞᱟᱣ ᱟᱠᱟᱱᱟ, ᱢᱤᱫ ᱵᱚᱭᱦᱟ ᱦᱚᱸᱠᱚ ᱪᱟᱞᱟᱣ ᱟᱠᱟᱱᱟ᱾ ᱛᱚ ᱚᱸᱰᱮ ᱫᱚ ᱱᱟᱦᱟᱜ ᱱᱚᱝᱠᱟ ᱤᱨ ᱦᱩᱭᱩᱜ ᱠᱟᱱᱟ, ᱡᱚᱛᱚ ᱦᱚᱲᱟᱜ 2 ᱫᱤᱱ ᱠᱟᱛᱮ᱾ ᱛᱮᱦᱮᱧ ᱟᱯᱮᱭᱟᱜ ᱠᱷᱟᱱ, ᱦᱳᱭ, ᱛᱮᱦᱮᱧ ᱟᱯᱮᱭᱟᱜ 2 ᱫᱤᱱ, ᱜᱟᱯᱟ ᱟᱞᱮᱭᱟᱜ 2 ᱫᱤᱱ, ᱚᱱᱠᱟ ᱱᱟᱦᱟᱜ ᱡᱚᱛᱚ ᱦᱚᱲᱟᱜ ᱞᱤᱥᱴ ᱞᱟᱜᱟᱣ ᱠᱟᱱᱟ᱾ ᱛᱚ ᱜᱟᱯᱟ ᱱᱟᱦᱟᱜ ᱟᱵᱚᱣᱟᱜ ᱥᱤᱨᱤᱭᱟᱞ ᱢᱮᱱᱟᱜᱼᱟ᱾ ᱦᱚᱞᱟ ᱢᱟ ᱚᱱᱮ ᱚᱱᱠᱟ ᱦᱮᱡ ᱵᱟᱲᱟ ᱠᱟᱛᱮ ᱜᱮᱵᱚᱱ ᱟᱹᱭᱩᱵ ᱮᱱᱟ, ᱟᱨ ᱤᱱᱟᱹ ᱯᱚᱨᱮ ᱵᱞᱚᱜ ᱦᱚᱸ ᱵᱟᱵᱚᱱ ᱠᱚᱱᱴᱤᱱᱤᱭᱩ ᱞᱟᱜᱼᱟ᱾ ᱟᱨ ᱛᱮᱦᱮᱧ ᱥᱮᱛᱟᱜ ᱫᱚ ᱱᱟᱦᱟᱜ ᱱᱚᱜᱼᱚ ᱱᱚᱝᱠᱟ ᱵᱟᱹᱵᱩ ᱛᱟᱹᱠᱤᱱ, ᱵᱟᱹᱵᱩ ᱤᱱᱟᱹᱜ ᱨᱟᱵᱟᱝ ᱠᱟᱱᱟ, ᱩᱱᱟᱹᱜ ᱥᱚᱠᱛᱚ ᱨᱟᱵᱟᱝ ᱵᱩᱡᱷᱟᱹᱜ ᱠᱟᱱᱟ, ᱢᱟᱱᱮ 14 ᱰᱤᱜᱽᱨᱤ ᱥᱮᱞᱥᱤᱭᱟᱥ ᱨᱮ ᱢᱮᱱᱟᱜᱼᱟ, ᱮᱱᱛᱮ ᱨᱮᱦᱚᱸ ᱨᱟᱵᱟᱝ ᱜᱮ ᱵᱟᱭ ᱵᱩᱡᱷᱟᱹᱜᱼᱟ᱾ ᱩᱱᱤ ᱫᱚ ᱯᱩᱨᱟᱹ ᱵᱚᱞ ᱮ ᱮᱱᱮᱡ ᱠᱟᱱᱟ᱾ ᱱᱟᱭ, ᱱᱟᱭ, ᱱᱟᱭ᱾ ᱯᱟᱹᱪᱷᱞᱟᱹ ᱢᱮ᱾ ᱮᱠ, ᱫᱩᱭ, ᱛᱤᱱ᱾ ᱮᱱᱮ ᱦᱟᱱᱛᱮ ᱟᱹᱜᱩᱭ ᱢᱮ᱾ ᱦᱚᱸ, ᱢᱟ, ᱮᱠ, ᱫᱩᱭ, ᱛᱤᱱ᱾ ᱱᱩᱭ ᱨᱟᱵᱟᱝ ᱜᱮ ᱵᱟᱭ ᱵᱩᱡᱷᱟᱹᱣᱮᱫ ᱯᱟᱞᱮ ᱫᱚ᱾ ᱢᱟᱹᱭ, ᱨᱟᱵᱟᱝ ᱠᱟᱱᱟ ᱪᱮ ᱵᱟᱝᱟ? ᱜᱚᱴᱟᱭ ᱫᱟᱬᱟ ᱵᱟᱲᱟᱭᱮᱫᱼᱟ᱾ ᱢᱤᱫᱴᱤᱡ ᱥᱚᱠᱥ ᱫᱚ ᱱᱟᱦᱟᱜ ᱚᱱᱟ ᱫᱚᱭ ᱚᱫᱟ ᱜᱚᱫ ᱠᱮᱜᱼᱟ, ᱟᱨ ᱢᱤᱫᱴᱟᱝ ᱥᱚᱠᱥ ᱮ ᱦᱚᱨᱚᱜ ᱟᱠᱟᱫ ᱱᱤᱛᱚᱜ ᱫᱚ᱾ ᱛᱚᱵᱮ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱟ, ᱟᱨ ᱱᱟᱦᱟᱜ ᱱᱟᱣᱟ ᱵᱞᱚᱜ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾